ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ, ᱥᱚᱠᱛᱚ ᱵᱮᱥ ᱵᱷᱟᱹᱵᱤᱧ ᱢᱮ᱾ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚ ᱱᱟᱦᱟᱜ ᱟᱞᱮ ᱱᱚᱣᱟ ᱟᱭᱳ ᱟᱧᱪᱟᱨ ᱚᱯᱮᱨᱟ, ᱱᱤᱛᱚᱜ ᱫᱚ ᱱᱟᱦᱟᱜ ᱱᱚᱰᱮ ᱜᱤᱧ ᱨᱩᱭᱮᱜᱼᱟ᱾ ᱵᱟᱨᱥᱤᱧ ᱦᱩᱭᱱᱟ, ᱛᱮᱦᱮᱧ ᱢᱮᱥᱟ ᱱᱟᱦᱟᱜ ᱯᱮ ᱢᱟᱦᱟ ᱦᱩᱭᱩᱜ ᱠᱟᱱᱟ, ᱦᱮᱸ ᱪᱮ? ᱟᱨ ᱛᱟᱵᱚᱱ ᱵᱚᱥ ᱫᱚ ᱱᱟᱦᱟᱜ ᱱᱚᱣᱟ ᱞᱟᱭᱤᱱ ᱫᱷᱟᱨᱮ ᱨᱮ ᱢᱮᱱᱟᱜᱼᱟ᱾ ᱟᱨ ᱛᱮᱦᱮᱧ ᱱᱟᱦᱟᱜ ᱡᱟᱦᱟᱸ ᱨᱮᱞᱮ ᱯᱨᱳᱜᱨᱟᱢᱮᱫ ᱫᱚ, ᱱᱚᱣᱟ ᱫᱚ ᱱᱟᱦᱟᱜ ᱠᱚ ᱢᱮᱛᱟᱜᱼᱟ ᱚᱡᱟᱰᱤᱦᱟ, ᱦᱮᱸ ᱪᱮ? ᱟᱫᱚ ᱤᱝᱞᱤᱥ ᱚᱞ ᱢᱟ ᱵᱟᱲᱟᱭ ᱜᱮᱭᱟ ᱯᱮ, ᱚᱠᱚᱭ ᱚᱠᱟ ᱞᱮᱠᱟᱭ ᱚᱞ ᱧᱟᱢ ᱠᱟᱜᱼᱟ, ᱡᱮᱢᱚᱱ ᱚᱡᱟᱰᱤᱦᱟ, ᱟᱫᱚ ᱱᱚᱝᱠᱟ ᱚᱠᱚᱭ ᱚᱞ ᱠᱟᱜᱼᱟ ᱚᱡᱷᱟᱰᱤᱦᱤ, ᱚᱡᱟᱰᱤᱦᱟ᱾ ᱛᱟᱨ ᱜᱩᱜᱚᱞ ᱢᱮᱯ ᱨᱮ ᱯᱟᱸᱡᱟ ᱯᱟᱸᱡᱟ ᱛᱮᱞᱮ 12 ᱵᱟᱡᱟᱣ ᱪᱟᱵᱟᱭᱮᱱᱟ᱾ ᱩᱱᱤ ᱟᱞᱮᱭᱤᱡ ᱚᱯᱟᱨᱮᱴᱚᱨ ᱡᱟᱦᱟᱸᱭ ᱱᱟᱦᱟᱜ ᱦᱚᱨᱤ ᱵᱷᱟᱭ, ᱩᱱᱤ ᱱᱟᱦᱟᱜ ᱞᱟᱹᱭᱟ ᱱᱚᱝᱠᱟ ᱛᱮᱵᱚᱱ ᱪᱟᱞᱟᱜᱼᱟ᱾ ᱛᱟᱨᱯᱚᱨᱮ ᱦᱟᱸᱰᱮ ᱠᱷᱚᱱᱟᱜ ᱡᱟᱦᱟᱸ ᱨᱮ ᱦᱚᱞᱟ ᱞᱮ ᱯᱨᱳᱜᱨᱟᱢ ᱠᱮᱜᱼᱟ, ᱚᱱᱟ ᱵᱟᱨᱟᱠᱷᱮᱫᱟ, ᱵᱟᱨᱟᱠᱷᱮᱫᱟ ᱠᱷᱚᱱᱟᱜ ᱟᱫᱚ ᱱᱟᱜ ᱞᱳᱠᱟᱞ ᱦᱚᱨ ᱛᱮᱞᱮ ᱦᱤᱡᱩᱜ ᱞᱟᱹᱜᱤᱫ ᱱᱟ, ᱵᱩᱡᱷᱟᱹᱣ᱾ ᱟᱫᱚ ᱦᱚᱨᱤ ᱞᱟᱹᱭᱟ ᱱᱚᱝᱠᱟ ᱛᱮ ᱱᱟᱜ ᱞᱳᱠᱟᱞ ᱦᱚᱨ ᱚᱠᱟ ᱥᱮᱫ ᱛᱮ ᱧᱮᱞ ᱟᱠᱟᱫ, ᱚᱱᱠᱟ ᱛᱮ ᱱᱟᱜ ᱞᱮ ᱦᱤᱡᱩᱜᱼᱟ ᱢᱮᱱᱛᱮ᱾ ᱛᱟᱨᱯᱚᱨᱮ ᱟᱡ ᱮ ᱡᱟᱹᱯᱤᱫ ᱜᱚᱫ ᱠᱟᱫᱟ, ᱛᱟᱨᱯᱚᱨᱮ ᱰᱨᱟᱭᱵᱷᱟᱨ ᱚᱠᱟ ᱥᱮᱱ ᱮ ᱞᱟᱜᱟ ᱜᱚᱫ ᱠᱟᱫᱟ, ᱱᱚᱝᱠᱟ ᱞᱮ ᱟᱫ ᱮᱱᱟ᱾ ᱟᱫᱚ ᱡᱟ ᱦᱳᱠ ᱢᱚᱴᱟᱢᱩᱴᱤ ᱥᱮᱴᱮᱨ ᱠᱟᱱᱟᱞᱮ ᱱᱤᱛᱚᱜ ᱫᱚ᱾ ᱟᱨ ᱛᱟᱵᱚᱱ ᱱᱤᱛᱚᱜ ᱫᱚ ᱱᱟᱜ ᱱᱚᱛᱮ ᱨᱮ ᱢᱮᱞᱟ ᱥᱮᱫ ᱠᱟᱹᱴᱤᱡ ᱫᱟᱬᱟ ᱵᱟᱲᱟᱧ ᱪᱟᱞᱟᱜ ᱞᱟᱹᱜᱤᱫ ᱱᱟ᱾ ᱱᱚᱛᱮ ᱛᱟᱵᱚᱱ ᱢᱮᱞᱟ ᱪᱟᱹᱞᱩ ᱟᱠᱟᱱᱟ᱾ ᱟᱨ ᱱᱚᱣᱟ ᱫᱚ ᱯᱩᱨᱟᱹ ᱨᱳᱰ ᱫᱷᱟᱨᱮ ᱵᱷᱟᱹᱭ᱾ ᱱᱚᱜᱼᱚᱭ ᱛᱟᱨᱟᱱ ᱯᱷᱳᱨ ᱞᱟᱭᱤᱱ ᱠᱟᱱᱟ, ᱦᱟᱱᱟ ᱫᱷᱟᱨᱮ ᱢᱮᱱᱟᱜᱼᱟ ᱟᱨᱚ᱾ ᱟᱨ ᱮᱢᱚᱱ ᱡᱟᱭᱜᱟ ᱨᱮ ᱜᱟᱹᱰᱤ ᱛᱤᱸᱜᱩ ᱠᱟᱱᱟ, ᱱᱚᱜᱼᱚ ᱱᱚᱝᱠᱟ ᱛᱟᱵᱚᱱ᱾ ᱦᱳᱭ᱾ ᱟᱨ ᱱᱚᱛᱮ ᱱᱟᱜ ᱴᱨᱟᱠ ᱠᱚᱫᱚ ᱱᱟᱜ ᱤᱫᱤ ᱟᱠᱟᱫ ᱠᱚ᱾ ᱟᱫᱚ ᱛᱟᱵᱚᱱ ᱱᱟᱜ ᱱᱚᱛᱮ ᱢᱮᱞᱟ ᱥᱮᱱ ᱠᱟᱹᱴᱤᱡ ᱫᱟᱬᱟ ᱵᱟᱲᱟᱧ ᱪᱟᱞᱟᱜ ᱞᱟᱹᱜᱤᱫ ᱱᱟ᱾ ᱢᱮᱞᱟ ᱥᱮᱱ ᱢᱟᱱᱮ ᱱᱟᱜ ᱡᱟᱦᱟᱸ ᱨᱮ ᱯᱟᱛᱟ ᱠᱚ ᱮᱱᱮᱡ ᱫᱚ, ᱦᱮᱸ ᱪᱮ? ᱟᱫᱚ ᱢᱟᱲᱟᱝ ᱛᱮᱭᱟᱜ ᱵᱷᱤᱰᱤᱭᱳ ᱨᱮ ᱱᱟᱜ ᱢᱤᱫᱴᱟᱝ ᱵᱚᱭᱦᱟ ᱛᱟᱵᱚᱱᱮ ᱠᱚᱢᱮᱱᱴ ᱞᱮᱜᱼᱟ ᱡᱮ ᱟᱵᱚ ᱥᱟᱶᱛᱟ ᱨᱮᱱᱟᱜ ᱯᱟᱛᱟ ᱮᱱᱮᱡ, ᱦᱮᱸ ᱪᱮ, ᱡᱟᱦᱟᱸ ᱯᱟᱨᱟᱵᱽ ᱮᱱᱮᱡ, ᱯᱟᱛᱟ ᱮᱱᱮᱡ, ᱚᱱᱟ ᱨᱮ ᱥᱩᱴ ᱠᱟᱛᱮ ᱠᱚ ᱮᱱᱮᱡᱮᱜᱼᱟ, ᱚᱱᱟ ᱫᱚ ᱵᱟᱹᱲᱤᱡᱚᱜ ᱠᱟᱱᱟ, ᱚᱱᱠᱟ ᱟᱡ ᱮ ᱢᱮᱱᱮᱜᱼᱟ᱾ ᱛᱚ ᱚᱱᱟ ᱫᱚ ᱥᱟᱹᱨᱤ ᱠᱟᱛᱷᱟ ᱜᱮ ᱤᱧᱟᱹᱜ ᱩᱭᱦᱟᱹᱨ ᱛᱮᱫᱚ᱾ ᱟᱨ ᱠᱤᱱᱛᱩ ᱧᱮᱞ ᱯᱮ ᱵᱚᱭᱦᱟ, ᱡᱮ ᱡᱟᱦᱟᱨ ᱵᱟᱠᱚ ᱩᱭᱦᱟᱹᱨ ᱧᱟᱢ ᱟᱠᱟᱫ ᱵᱷᱳᱨ, ᱟᱨ ᱱᱚᱣᱟ ᱫᱚ ᱱᱟᱜ ᱵᱟᱭ ᱥᱩᱥᱟᱹᱨᱚᱜ ᱜᱮᱭᱟ, ᱦᱮᱸ ᱪᱮ? ᱟᱠᱚ ᱱᱤᱡᱮ ᱡᱟᱦᱟᱸᱭ ᱠᱟᱪᱷᱟ ᱵᱟᱝ ᱦᱚᱨᱚᱜ ᱠᱟᱛᱮ ᱠᱚ ᱮᱱᱮᱡᱟ, ᱩᱱᱠᱩ ᱱᱤᱡᱮ ᱩᱭᱦᱟᱹᱨ ᱫᱚᱨᱠᱟᱨ ᱡᱮ ᱠᱟᱪᱷᱟ ᱵᱟᱝ ᱦᱚᱨᱚᱜ ᱠᱟᱛᱮᱧ ᱮᱱᱮᱡᱟ, ᱛᱚ ᱱᱚᱣᱟ ᱫᱚᱧ ᱵᱷᱩᱞᱮᱜᱼᱟ᱾ ᱛᱚ ᱟᱠᱚ ᱡᱩᱫᱤ ᱛᱤᱱ ᱫᱷᱟᱹᱵᱤᱡ ᱱᱟᱜ ᱵᱟᱠᱚ ᱩᱭᱦᱟᱹᱨ ᱧᱟᱢ ᱟᱠᱟᱫᱼᱟ, ᱩᱱ ᱜᱷᱟᱹᱲᱤᱡ ᱱᱟᱜ ᱵᱟᱠᱚ ᱥᱩᱫᱷᱟᱹᱨᱚᱜ ᱜᱮᱭᱟ, ᱦᱮᱸ ᱪᱮ? ᱟᱨ ᱡᱩᱫᱤ ᱵᱟᱠᱚ ᱩᱭᱦᱟᱹᱨ ᱞᱮᱫ ᱜᱮᱭᱟ, ᱵᱟᱝ ᱥᱩᱫᱷᱟᱹᱨᱚᱜ ᱜᱮᱭᱟ᱾ ᱟᱫᱚ ᱟᱨ ᱛᱟᱵᱚᱱ ᱴᱷᱤᱠ ᱜᱮᱭᱟ ᱱᱟᱜ, ᱱᱤᱛᱚᱜ ᱫᱚ ᱢᱮᱞᱟ ᱥᱮᱫ ᱠᱟᱹᱴᱤᱡ ᱫᱟᱬᱟ ᱵᱟᱲᱟᱧ ᱪᱟᱞᱟᱜ ᱞᱟᱹᱜᱤᱫ, ᱪᱮᱫ ᱞᱮᱠᱟ ᱠᱚ ᱮᱱᱮᱡᱮᱜᱼᱟ, ᱫᱷᱩᱛᱤ ᱦᱚᱨᱚᱜ ᱠᱟᱛᱮ ᱥᱮ ᱠᱟᱪᱷᱟ ᱦᱚᱨᱚᱜ ᱠᱟᱛᱮ ᱱᱟᱜ ᱠᱚ ᱮᱱᱮᱡᱮᱜᱼᱟ, ᱚᱱᱟ ᱠᱚᱵᱚᱱ ᱧᱮᱞ ᱠᱚᱣᱟ, ᱦᱮᱸ, ᱥᱮ ᱥᱩᱴ ᱦᱚᱨᱚᱜ ᱠᱟᱛᱮ ᱠᱚ ᱮᱱᱮᱡᱮᱜᱼᱟ, ᱚᱱᱟ ᱦᱚᱸᱵᱚᱱ ᱧᱮᱞ ᱠᱚᱣᱟ, ᱦᱮᱸ ᱪᱮ? ᱫᱮᱞᱟ ᱟᱫᱚ ᱵᱚᱱ ᱧᱮᱞ ᱠᱚᱜᱮ ᱪᱮᱫ ᱞᱮᱠᱟ ᱠᱚ ᱮᱱᱮᱡᱮᱜᱼᱟ᱾ ᱠᱚ ᱵᱤᱞ ᱟᱠᱟᱜᱼᱟ᱾ ᱯᱩᱨᱟᱹ ᱟᱹᱰᱤ ᱪᱮᱦᱨᱟ ᱜᱮ ᱧᱮᱞᱚᱜ ᱠᱟᱱᱟ ᱵᱷᱟᱹᱭ, ᱱᱚᱰᱮᱱᱟᱜ ᱪᱤᱭᱟᱹᱨ ᱫᱚ ᱡᱚᱛᱚ ᱟᱨᱟᱜ ᱜᱮ, ᱱᱟᱣᱟ ᱜᱮᱭᱟ ᱪᱤᱭᱟᱹᱨ᱾ ᱱᱚᱛᱮ ᱪᱤᱭᱟᱹᱨ ᱠᱚ ᱱᱟᱢᱵᱟᱨᱤᱝ ᱪᱟᱹᱞᱩ ᱟᱠᱟᱱᱟ᱾ ᱱᱚᱛᱮᱱᱟᱜ ᱠᱟᱹᱢᱤ ᱠᱚ ᱮᱦᱚᱵ ᱜᱚᱫ ᱟᱠᱟᱫᱼᱟ ᱟᱵᱚᱨᱮᱱ ᱠᱚᱲᱟ ᱠᱚ ᱱᱟᱦᱟᱜ᱾ ᱮᱸᱜᱮᱞ ᱛᱮᱫ ᱠᱚ ᱜᱚᱜ ᱟᱹᱜᱩ ᱜᱚᱫ ᱟᱠᱟᱫᱼᱟ᱾ ᱱᱚᱛᱮ ᱨᱮ ᱴᱷᱟᱹᱣᱠᱟᱹ ᱠᱟᱛᱮ ᱯᱮ ᱤᱫᱤ ᱠᱚᱣᱟ ᱵᱟᱝ? ᱱᱩᱭ ᱫᱚ ᱚᱠᱟ ᱡᱟᱭᱜᱟ ᱨᱤᱱᱤᱡ ᱠᱟᱱᱟ ᱱᱟᱦᱟᱜ, ᱚᱱᱟ ᱱᱚᱛᱮ ᱨᱮ ᱵᱟᱢ ᱴᱷᱟᱹᱣᱠᱟᱹ ᱞᱮᱠᱷᱟᱱ ᱫᱚ ᱛᱟᱭᱚᱢ ᱛᱮ ᱮᱴᱟᱜ ᱠᱚᱨᱮᱢ ᱫᱚᱦᱚ ᱠᱟᱭᱟ᱾ ᱛᱟᱵᱚᱱ᱾ ᱟᱹᱰᱤ ᱯᱟᱣᱟᱨ ᱞᱮ ᱡᱩᱨ ᱟᱠᱟᱫ᱾ ᱟᱹᱰᱤ ᱯᱟᱣᱟᱨ, ᱦᱮᱸ? ᱵᱟᱥ᱾ ᱯᱩᱨᱟᱹ ᱠᱚᱰᱨᱟ ᱜᱮᱠᱚ ᱪᱷᱩᱴᱟᱹᱣ ᱟᱠᱟᱱ ᱛᱟᱵᱚᱣᱟ᱾ ᱟᱹᱰᱤ, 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 ᱟᱹᱰᱤ ᱞᱚᱜᱚᱱ ᱞᱮ ᱪᱷᱩᱴᱟᱹᱣ ᱟᱠᱟᱱᱟ᱾ ᱦᱳᱭ᱾ ᱡᱚᱦᱟᱨ ᱜᱮ᱾ ᱞᱚᱵ ᱜᱮ ᱮᱠᱫᱚᱢ᱾ ᱱᱤᱛ ᱟᱵᱚ ᱢᱤᱫᱴᱮᱱ ᱠᱚᱲᱟ ᱫᱮᱡ ᱟᱠᱟᱱ ᱛᱟᱵᱚᱣᱟ᱾ ᱟᱫᱚᱧ ᱞᱟᱹᱭᱮᱫ ᱛᱟᱦᱮᱸᱫ ᱱᱚᱰᱮ ᱪᱮᱫ ᱞᱮᱠᱟ ᱮᱴᱟᱜ ᱵᱳᱭ ᱤᱧ ᱞᱟᱹᱭᱮᱫ ᱛᱟᱦᱮᱸᱫ, ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ, ᱚᱱᱟ ᱫᱚ ᱱᱟᱦᱟᱜ ᱵᱟᱝᱟ᱾ ᱱᱚᱰᱮ ᱫᱚ ᱦᱟᱱᱟ ᱜᱮ ᱡᱟᱦᱟᱸ ᱞᱮ ᱠᱚᱨᱟᱣ ᱠᱮᱫ ᱫᱚ, ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ, ᱚᱱᱟ ᱜᱮ ᱛᱮᱦᱮᱧ ᱦᱚᱸ ᱱᱟᱦᱟᱜ ᱚᱱᱟ ᱜᱮ ᱡᱟᱦᱟᱱᱟᱜ ᱵᱟᱨᱟ ᱠᱷᱮᱫᱟ ᱨᱮᱞᱮ ᱠᱚᱨᱟᱣ ᱠᱮᱫ ᱫᱚ, ᱚᱱᱟ ᱜᱮ ᱱᱟᱦᱟᱜ ᱱᱚᱰᱮ ᱞᱮ ᱠᱚᱨᱟᱣᱟ᱾ ᱱᱚᱰᱮ ᱦᱚᱸ ᱱᱟᱦᱟᱜ ᱞᱮ ᱠᱚᱰᱟᱭᱟ ᱱᱟᱦᱟᱜ ᱯᱟᱞᱮᱫ᱾ ᱮ ᱱᱟᱴᱚ ᱵᱟᱹᱵᱩ, ᱢᱟ ᱟᱢ ᱛᱟᱞᱟᱝ ᱢᱮ᱾ ᱤᱧ ᱢᱟ ᱟᱹᱰᱤ ᱡᱳᱨ ᱵᱟᱲᱟᱭ ᱫᱚ᱾ ᱟᱫᱚ ᱚᱠᱚᱭ? ᱛᱚᱵᱮ ᱟᱠᱟᱥ ᱵᱟᱹᱵᱩ, ᱢᱟ ᱟᱹᱵᱤᱱ ᱫᱚ ᱵᱩᱡᱷᱟᱹᱣ᱾ ᱤᱧ ᱫᱚ ᱵᱟᱹᱧ ᱵᱟᱲᱟᱭᱟ᱾ ᱵᱟᱭ ᱵᱟᱰᱟᱭᱟ ᱢᱟ᱾ ᱟᱫᱚ ᱚᱠᱚᱭ ᱛᱚᱵᱮ ᱩᱨᱩᱢᱮᱭᱟ? ᱢᱟᱥᱮ ᱚᱠᱚᱭᱟᱜ ᱜᱮ ᱨᱩᱢᱩᱜ ᱠᱟᱹᱢᱤ ᱦᱚᱨᱟ ᱨᱮᱱᱟᱜ ᱛᱚᱨᱟᱣ ᱛᱮᱜᱮ ᱦᱩᱭᱩᱜᱼᱟ᱾ ᱢᱟᱥᱮ ᱦᱮᱸᱫᱮ ᱟᱢ ᱯᱚᱨᱮ ᱨᱩᱢᱩᱜ ᱠᱟᱜ ᱢᱮ᱾ ᱚᱱᱟ ᱜᱮᱥᱮ, ᱤᱧ ᱢᱟ ᱦᱚᱞᱟ ᱨᱩᱢᱩᱜ ᱠᱚ ᱤᱫᱤ ᱞᱤᱫᱤᱧᱟ, ᱛᱮᱦᱮᱧ ᱫᱚ ᱞᱟᱸᱜᱟ ᱜᱤᱧ ᱵᱩᱡᱷᱟᱹᱣ ᱮᱫᱟ᱾ ᱵᱟᱝᱠᱷᱟᱱ ᱦᱟᱱᱟ ᱪᱮᱛᱟᱱ ᱴᱚᱞᱟ ᱨᱮ ᱠᱟᱴᱠᱚᱢ ᱢᱮᱱᱟᱭ ᱫᱚ᱾ ᱦᱳᱭ᱾ ᱩᱱᱤ ᱴᱮᱸᱰᱚᱨ ᱛᱮ ᱥᱮᱱ ᱵᱟᱲᱟ, ᱩᱱᱤ ᱵᱟᱝᱠᱷᱟᱱ ᱵᱚ ᱟᱹᱜᱩᱭᱮᱭᱟ᱾ ᱠᱟᱱ᱾ ᱱᱚᱣᱟ ᱪᱮᱫ ᱮ ᱠᱚᱲᱟᱭᱟ? ᱦᱮᱸᱛᱮᱭᱟ, ᱮᱭᱟ, ᱱᱚᱰᱮ ᱫᱚ ᱚᱠᱟᱛᱮ ᱤᱧ ᱫᱚ ᱜᱩᱜᱩ ᱜᱟᱵᱞᱟ ᱫᱚᱯᱮ ᱪᱟᱹᱣᱰᱟᱹᱞ ᱟᱹᱜᱩ ᱠᱟᱹᱫᱤᱧᱟ? ᱮᱭᱟ, ᱱᱟᱣᱟ ᱡᱟᱶᱟᱭ ᱞᱮᱠᱟ ᱯᱮ ᱜᱷᱚᱲᱟ ᱟᱹᱜᱩ ᱠᱟᱹᱫᱤᱧ ᱫᱚ ᱪᱮᱫ ᱪᱤᱠᱟᱹ ᱟᱠᱟᱱᱟ ᱢᱟᱥᱮ? ᱟᱢ ᱫᱚ ᱱᱚᱰᱮ ᱫᱚ ᱵᱟᱯᱞᱟ ᱫᱚ ᱵᱟᱞᱮ ᱟᱹᱜᱩ ᱟᱠᱟᱱᱟ᱾ ᱟᱫᱚ? ᱜᱚᱡ ᱚᱲᱟᱜ ᱨᱩᱢᱩᱜ ᱞᱮ ᱟᱹᱜᱩ ᱟᱠᱟᱱᱟ᱾ ᱚᱲᱟᱜ ᱨᱩᱢᱩᱜ? ᱦᱳᱭ᱾ ᱭᱟ, ᱚᱠᱚᱭ ᱠᱚ ᱟᱯᱮ ᱪᱤᱠᱟ ᱵᱟᱲᱟ ᱠᱚ ᱛᱮᱱᱟ ᱭᱟ? ᱮ ᱜᱚᱲᱚᱢ᱾ ᱟᱭᱟ᱾ ᱟᱞᱚᱢ ᱢᱮᱱᱟ᱾ ᱭᱟ, ᱵᱟᱹᱧ ᱢᱮᱱ ᱠᱷᱟᱱ ᱪᱤᱠᱟᱹᱛᱤᱧ ᱵᱟᱲᱟᱭᱟ? ᱫᱮᱵᱤ ᱠᱚᱲᱟᱢ ᱪᱮᱛᱟᱱ ᱢᱟ ᱛᱤᱞᱤ ᱫᱟᱜ ᱞᱮᱠᱟ ᱢᱮᱫ ᱫᱟᱜ ᱡᱚᱨᱚᱜ ᱠᱟᱱᱟ ᱛᱮ᱾ ᱢᱟᱥᱮ, ᱜᱚᱲᱚᱢᱤᱧ ᱠᱚᱲᱟ ᱫᱚ ᱵᱟᱹᱱᱩᱜ ᱭᱟ ᱱᱚᱣᱟ ᱫᱩᱱᱤᱭᱟᱹ ᱨᱮᱫᱚ᱾ ᱭᱟ, ᱢᱤᱫᱴᱟᱝ ᱢᱟᱛᱨᱚᱭ ᱛᱟᱦᱮᱸ ᱠᱟᱱᱟ, ᱩᱱᱤ ᱦᱚᱸᱭ ᱞᱚᱦᱚᱢᱮᱱ ᱛᱟᱢᱟ᱾ ᱞᱚᱦᱚᱢ ᱜᱤᱰᱤᱭᱮᱱᱟᱭ ᱫᱩᱱᱤᱭᱟᱹ᱾ ᱭᱟ, ᱞᱚᱦᱚᱢᱮᱱᱟᱭ, ᱱᱟᱯᱟᱭᱮᱱᱟ, ᱵᱟᱝᱟ, ᱱᱟᱯᱟᱭ ᱫᱚ ᱵᱟᱝᱟ᱾ ᱟᱹᱰᱤ ᱫᱩᱠ ᱨᱮᱱᱟᱜ ᱠᱟᱛᱷᱟ, ᱟᱨᱦᱚᱸ ᱱᱟᱯᱟᱭ᱾ ᱭᱟ, ᱞᱚᱦᱚᱢᱮᱱᱟ, ᱚᱱᱟ ᱢᱟ ᱴᱷᱤᱠ ᱜᱮᱭᱟ ᱛᱚ, ᱢᱮᱱᱠᱷᱟᱱ ᱟᱯᱮ ᱴᱚᱞᱟ ᱨᱮ ᱟᱯᱮᱭᱟᱜ ᱠᱟᱹᱢᱤ, ᱮᱭᱟ, ᱱᱚᱰᱮ ᱫᱚ ᱤᱧ ᱫᱚ ᱚᱠᱟᱛᱮ ᱟᱫᱚ ᱯᱮ ᱜᱷᱚᱲᱟ ᱟᱹᱜᱩ ᱟᱠᱟᱫᱤᱧᱟ ᱭᱟ? ᱮ ᱜᱚᱲᱚᱢ᱾ ᱟᱭᱟ᱾ ᱮ ᱵᱷᱟᱹᱭ, ᱨᱩᱢᱩᱜ ᱠᱚ ᱵᱟᱝ ᱩᱛᱟᱹᱨ ᱵᱟᱹᱱᱩᱜ ᱠᱚᱣᱟ ᱭᱟ ᱛᱟᱞᱮ᱾ ᱟᱯᱮ ᱴᱚᱞᱟ ᱨᱮᱱᱟᱜ ᱞᱟᱛᱟᱨ ᱴᱚᱞᱟ ᱨᱮᱫᱚ ᱚᱠᱚᱭ ᱦᱚᱸ ᱵᱟᱠᱚ ᱨᱩᱢᱩᱜᱼᱟ? ᱵᱟᱠᱚ ᱨᱩᱢᱩᱜᱼᱟ, ᱵᱟᱠᱚ ᱨᱩᱢᱩᱜᱼᱟ᱾ ᱡᱟᱦᱟᱸ ᱢᱟ ᱟᱹᱰᱤ ᱜᱟᱱ ᱠᱚᱲᱟ ᱠᱚ ᱨᱩᱢᱩᱜ ᱛᱟᱦᱮᱱ ᱫᱚ, ᱱᱟᱣᱟ ᱱᱟᱣᱟ ᱠᱚ ᱥᱤᱠᱷᱱᱟᱹᱛ ᱟᱠᱟᱱ ᱛᱟᱦᱮᱱ ᱫᱚ, ᱚᱠᱟ ᱪᱟᱵᱟᱭᱮᱱᱟ ᱠᱚ ᱟᱫᱚ? ᱩᱱᱤ ᱚᱡᱷᱟ ᱦᱟᱲᱟᱢᱮ ᱜᱚᱡ ᱮᱱ ᱠᱷᱚᱱᱟᱜ ᱫᱚ ᱟᱨ ᱚᱡᱷᱟ ᱪᱮᱞᱟ ᱫᱩᱲᱩᱵ ᱠᱚᱠᱚ ᱵᱟᱹᱜᱤ ᱠᱮᱜᱼᱟ ᱭᱟ᱾ ᱡᱚᱛᱚ ᱠᱚ ᱵᱚᱱᱫ ᱪᱟᱵᱟᱭᱮᱱᱟ? ᱵᱚᱱᱫ ᱪᱟᱵᱟᱭᱮᱱᱟ ᱠᱚ᱾ ᱧᱮᱞ ᱢᱮ ᱛᱟᱞᱟᱝ, ᱡᱩᱫᱤ ᱤᱧ ᱱᱚᱰᱮᱧ ᱨᱩᱢᱩᱜᱼᱟ, ᱦᱳᱭ᱾ 5000 ᱴᱟᱠᱟ ᱵᱮᱜᱚᱨ ᱛᱟᱞᱟᱝ ᱵᱚᱦᱚᱜ ᱵᱟᱹᱧ ᱴᱮᱯᱮᱭᱟ᱾ 5000? ᱚᱱᱟ ᱦᱚᱸ ᱟᱢ ᱠᱷᱟᱹᱛᱤᱨ᱾ ᱮᱴᱟᱜ ᱴᱚᱞᱟ ᱥᱮ ᱮᱴᱟᱜ ᱟᱹᱛᱩ ᱠᱚᱧ ᱪᱟᱞᱟᱜ ᱠᱷᱟᱱ ᱫᱚ 10,000 ᱴᱟᱠᱟ ᱠᱟᱛᱮᱧ ᱤᱫᱤᱭᱟ᱾ ᱤᱧ ᱫᱚ ᱱᱚᱰᱮ ᱟᱢ ᱴᱷᱮᱱᱤᱧ ᱦᱮᱡ ᱟᱠᱟᱱᱟ, ᱢᱟᱱᱮ 5000 ᱫᱚᱧ ᱤᱫᱤ ᱜᱮᱭᱟ᱾ ᱥᱩᱛᱤ ᱰᱷᱮᱨᱮᱢ ᱦᱟᱛᱟᱣᱮᱫ ᱫᱚ᱾ ᱭᱟ, ᱢᱟ ᱛᱚᱵᱮ ᱛᱚᱧ ᱨᱩᱣᱟᱹᱲ ᱠᱟᱱᱟ ᱟᱫᱚ᱾ ᱵᱟᱝᱟ ᱵᱷᱟᱹᱭ᱾ ᱦᱮᱸ? ᱵᱟᱝᱟ, ᱠᱟᱹᱢᱤ ᱢᱮ, ᱮᱢᱚᱜ ᱟᱹᱧ, ᱮᱢᱚᱜ ᱟᱢ ᱛᱚ? ᱮᱢᱚᱜ ᱟᱹᱧ᱾ ᱦᱮᱸ, ᱟᱨ ᱵᱩᱡᱷᱟᱹᱣ ᱠᱮᱜᱼᱟᱢ ᱜᱚᱢᱫᱟ ᱜᱚᱲᱚᱢ? ᱦᱳᱭ᱾ ᱥᱟᱶᱛᱮ ᱛᱟᱞᱟᱝ 1 ᱴᱟᱠᱟ ᱫᱚ ᱦᱟᱸᱜ ᱮᱢ ᱛᱟᱨᱟᱭ ᱢᱮ᱾ ᱟᱨ 1 ᱴᱟᱠᱟ? ᱭᱟ, ᱦᱳᱭᱟ, ᱚᱱᱟ ᱫᱚ ᱞᱩᱠᱷᱢᱤ ᱯᱩᱭᱥᱟᱹ ᱠᱟᱱ ᱛᱤᱧᱟ᱾ 5000 ᱢᱟ ᱛᱤᱧ ᱡᱟᱦᱟᱸ ᱫᱟᱢ ᱫᱚ ᱫᱮᱞᱤ, ᱚᱱᱟ ᱥᱟᱞᱟᱜ ᱛᱮ 1 ᱴᱟᱠᱟ ᱞᱩᱠᱷᱢᱤ ᱯᱩᱭᱥᱟᱹ᱾ ᱮᱢᱚᱜ ᱟᱢ ᱥᱮ ᱵᱟᱝ? ᱦᱚᱸ, ᱚᱱᱟ ᱞᱩᱠᱷᱢᱤ ᱯᱩᱭᱥᱟᱹ ᱠᱚᱧ ᱮᱢ ᱠᱟᱜ ᱠᱟᱱᱟ᱾ ᱮᱢᱚᱜ ᱢᱮ᱾ ᱟᱨ ᱱᱟᱜ 100 ᱴᱟᱠᱟ ᱫᱚ ᱛᱟᱞᱟᱝ ᱟᱞᱚᱢ ᱦᱤᱲᱤᱧᱟ, ᱚᱱᱟ ᱫᱚ ᱱᱟᱜ ᱴᱷᱮᱢᱟ ᱜᱚᱫ ᱤᱧ ᱢᱮ᱾ ᱟᱨᱦᱚᱸ 100 ᱴᱟᱠᱟ? ᱭᱟ, ᱦᱳᱭᱟ᱾ ᱮᱭᱟ, ᱱᱩᱠᱩ ᱠᱚᱲᱟ ᱜᱷᱚᱲᱟ ᱠᱟᱛᱮᱱ ᱠᱚ ᱟᱹᱜᱩ ᱠᱟᱫᱮᱭᱟ, ᱫᱩᱦᱲᱟᱹ ᱪᱮᱫ ᱱᱟᱜ ᱜᱷᱚᱲᱟ ᱠᱟᱛᱮᱱ ᱠᱚ ᱤᱫᱤ ᱦᱚᱴᱚ ᱠᱟᱹᱧᱟ᱾ ᱞᱟᱥᱴ ᱨᱮ ᱤᱧ ᱚᱴᱳ ᱛᱮ ᱫᱮᱡ ᱠᱟᱛᱮᱱ ᱪᱟᱞᱟᱣ ᱦᱩᱭᱤᱧᱟ ᱥᱮ, ᱚᱱᱟ ᱠᱷᱟᱹᱛᱤᱨ ᱤᱧ ᱫᱚ ᱟᱨ 100 ᱴᱟᱠᱟ ᱫᱚᱧ ᱤᱫᱤ ᱜᱮ ᱛᱟᱞᱟᱝᱟ᱾ ᱮᱭᱟ ᱜᱚᱲᱚᱢ, ᱯᱩᱭᱥᱟᱹ ᱪᱮᱛᱟᱱ ᱯᱩᱭᱥᱟᱹᱢ ᱞᱟᱫᱮ ᱤᱫᱤ ᱠᱮᱫᱮᱭᱟ᱾ ᱞᱟᱫᱮ, ᱚᱱᱟ ᱪᱮᱛᱟᱱ ᱨᱮ ᱟᱨᱦᱚᱸᱧ ᱪᱟᱹᱣᱰᱟᱹᱞᱟ, ᱪᱮᱫ ᱞᱮᱠᱟᱢ ᱵᱩᱡᱷᱟᱹᱣᱟ? ᱠᱷᱟᱹᱞᱤ ᱟᱢ ᱢᱮᱱᱛᱮᱧ ᱟᱲᱟᱜ ᱟᱢ ᱠᱟᱱᱟ᱾ ᱩᱱᱟᱹᱜ ᱠᱚᱫᱚ ᱵᱟᱹᱧ ᱮᱢᱟᱢᱟ᱾ ᱮ ᱵᱟᱹᱵᱩ, ᱢᱮᱱᱠᱷᱟᱱ, ᱮᱭ ᱠᱚᱲᱟ, ᱪᱚᱞᱚ, ᱪᱚᱞᱚ, ᱵᱟᱝᱟ, ᱮᱢᱟᱢᱟᱹᱧ, ᱮᱢᱟᱹᱧ ᱢᱮ ᱠᱟᱹᱢᱤ᱾ ᱦᱮᱸ᱾ ᱯᱩᱨᱟᱹᱣ ᱛᱮ ᱦᱩᱭᱩᱜᱼᱟ᱾ ᱮᱭ, ᱮᱢᱟᱭᱟ ᱛᱟᱵᱚᱱ, ᱨᱩᱢ ᱰᱟᱠᱟᱣ ᱨᱮᱱᱟᱜ ᱛᱚᱵᱮ ᱵᱮᱵᱚᱥᱛᱷᱟᱭ ᱯᱮ᱾ ᱪᱚᱞᱚ᱾ ᱟᱨ ᱢᱤᱫ ᱦᱚᱲ ᱠᱚᱲᱟ ᱜᱚᱲᱚᱣᱟᱹᱧ ᱯᱮ, ᱮᱠᱞᱟ ᱫᱚ ᱚᱠᱟ ᱞᱮᱠᱟᱧ ᱨᱩᱢᱩᱜᱼᱟ? ᱴᱷᱩᱭᱩ, ᱴᱷᱩᱭᱩ᱾ ᱟᱨ ᱵᱤᱡᱚᱭ ᱵᱟᱹᱵᱩ, ᱢᱟᱭᱟ ᱛᱟᱞᱟᱝ ᱜᱚᱲᱚ ᱜᱚᱫᱟᱹᱧ ᱢᱮ᱾ ᱢᱟ, ᱮᱴᱟᱜ ᱥᱮᱫ ᱮᱢ ᱠᱚᱭᱚᱜᱮᱜᱼᱟ᱾ ᱟᱢ ᱫᱚ ᱵᱟᱝᱟ᱾ ᱚᱠᱚᱭᱟ? ᱵᱚᱫᱨᱤ ᱢᱮᱱᱟᱭᱟ᱾ ᱵᱚᱫᱨᱤ ᱢᱮᱱᱟᱭᱟ᱾ ᱭᱟ, ᱢᱮᱱᱟ ᱡᱷᱟᱯᱮ ᱵᱩᱰᱷᱤ ᱚᱲᱟᱜ ᱨᱮ ᱵᱮᱥ ᱴᱷᱤᱠ ᱟᱭ ᱨᱩᱢᱩᱜ ᱠᱟᱱ ᱛᱟᱦᱮᱱᱤᱧ ᱫᱷᱚᱨᱟ ᱞᱮᱫᱮᱭᱟ᱾ ᱛᱚᱵᱮ ᱜᱚᱲᱚᱣᱟᱹᱧ ᱢᱮ, ᱵᱚᱫᱨᱤ ᱵᱟᱹᱵᱩ, ᱜᱚᱲᱚ ᱜᱚᱫᱟᱹᱧ ᱢᱮ ᱛᱟᱞᱟᱝ, ᱦᱳᱭ᱾ ᱦᱮᱸ, ᱵᱚᱫᱨᱤ ᱵᱟᱹᱵᱩ, ᱢᱟ, ᱠᱟᱹᱢᱤ ᱦᱚᱨᱟ ᱵᱚᱱ ᱯᱩᱨᱟᱹᱣ ᱠᱟᱜᱼᱟ ᱵᱷᱟᱹᱭ, ᱢᱟ᱾ ᱢᱟ, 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 ᱟᱵᱚ ᱨᱩᱢ ᱰᱟᱠᱟᱣ ᱠᱟᱹᱢᱤ ᱢᱟᱲᱟᱝ ᱥᱮᱱ ᱵᱚ ᱤᱫᱤ ᱜᱚᱫ ᱞᱮᱜᱮ ᱥᱮ ᱢᱟ᱾ ᱟᱛᱨᱟ ᱜᱮ ᱫᱮᱡ ᱞᱮᱱᱟ, ᱫᱚᱱ ᱟᱬᱜᱚᱭᱮᱱᱟ᱾ ᱠᱚᱲᱟ ᱫᱚ ᱩᱱᱟᱹᱜ ᱪᱮᱦᱨᱟ ᱟᱹᱲᱤᱥᱚᱜ ᱠᱟᱱᱟᱭ᱾ ᱟᱫᱚ ᱛᱟᱵᱚᱱ ᱡᱟᱛᱨᱟ ᱪᱟᱵᱟ ᱟᱠᱟᱱᱟ ᱱᱤᱛᱚᱜ ᱫᱚ, ᱟᱨ ᱥᱟᱢᱟᱱ ᱠᱚ ᱥᱟᱢᱴᱟᱣ ᱦᱩᱭᱱᱟ ᱡᱟᱣ ᱥᱮᱨᱢᱟ ᱞᱮᱠᱟ ᱜᱮ᱾ ᱟᱨ ᱛᱟᱵᱚᱱ ᱛᱮᱦᱮᱧ ᱫᱚ ᱱᱟᱜ ᱦᱚᱲ ᱛᱟᱵᱚᱱ ᱠᱚ ᱠᱚᱢ ᱧᱚᱜ ᱮᱱᱟ, ᱨᱮᱭᱟᱲ ᱫᱚ ᱩᱱᱟᱹᱜ ᱫᱚ ᱵᱟᱭ ᱵᱩᱡᱷᱟᱹᱜ ᱠᱟᱱ ᱛᱟᱦᱮᱸᱫ ᱨᱮᱭᱟᱲ ᱫᱚ᱾ ᱛᱚ ᱠᱟᱨᱚᱱ ᱫᱚ ᱦᱩᱭᱩᱜ ᱠᱟᱱᱟ ᱱᱚᱣᱟ ᱥᱩᱨ ᱨᱮ ᱟᱨᱦᱚᱸ ᱯᱮᱭᱟ ᱯᱟᱹᱴᱤ ᱠᱚ ᱡᱟᱛᱨᱟᱭᱮᱫ ᱛᱟᱦᱮᱸᱫ, ᱟᱞᱮ ᱢᱮᱥᱟ ᱯᱚᱱᱭᱟ, ᱯᱚᱱᱭᱟ ᱡᱟᱛᱨᱟ, ᱢᱟᱱᱮ ᱤᱱᱟᱹ 15 ᱠᱤᱞᱳᱢᱤᱴᱟᱨ ᱰᱤᱥᱴᱮᱱᱥ, 15 ᱠᱤᱞᱳᱢᱤᱴᱟᱨ ᱥᱟᱨᱠᱮᱞ ᱨᱮ, ᱦᱮᱸ ᱪᱮ? ᱦᱮᱸ? ᱚ ᱵᱟᱵᱟ, 10 ᱠᱤᱞᱳᱢᱤᱴᱟᱨ, 3 ᱠᱤᱞᱳᱢᱤᱴᱟᱨ᱾ ᱚᱱᱮ ᱚᱱᱠᱟ᱾ ᱟᱫᱚ ᱦᱚᱲ ᱦᱚᱸ ᱛᱤᱱᱟᱹᱜ ᱮ ᱧᱮᱞᱟ, ᱦᱮᱸ ᱪᱮ? ᱛᱤᱱᱟᱹᱜᱚᱜᱼᱟᱭ ᱦᱚᱲ? ᱦᱳᱭ ᱠᱟᱱᱟ ᱠᱚ, ᱦᱳᱭ, ᱴᱷᱤᱠ ᱜᱮᱭᱟ᱾ ᱟᱫᱚ ᱠᱚᱢᱤᱴᱤ ᱫᱚ ᱟᱠᱚᱣᱟᱜ ᱨᱟᱹᱥᱠᱟᱹ ᱛᱟᱠᱚ, ᱦᱮᱸ ᱪᱮ? ᱨᱟᱹᱥᱠᱟᱹ ᱟᱠᱚᱣᱟᱜ ᱢᱮᱴᱟᱣᱮᱱ ᱜᱮ᱾ ᱟᱫᱚ ᱛᱟᱵᱚᱱ ᱥᱮᱛᱟᱜ ᱨᱮ ᱪᱤᱨ ᱠᱚᱠᱚ ᱥᱟᱢᱴᱟᱣ ᱵᱟᱲᱟᱭᱟ, ᱚᱱᱮ ᱚᱱᱠᱟ᱾ ᱟᱫᱚ ᱥᱚᱠᱛᱚᱭ ᱠᱩᱦᱲᱟᱹ ᱟᱠᱟᱫ ᱛᱟᱵᱚᱱ ᱵᱟᱦᱨᱮ ᱥᱮᱱ ᱫᱚ, ᱯᱩᱨᱟᱹ ᱠᱩᱦᱲᱟᱹ ᱟᱠᱟᱫ ᱟᱭ᱾ ᱟᱫᱚ ᱛᱟᱵᱚᱱ ᱱᱤᱛᱚᱜ ᱫᱚ ᱱᱟᱜ ᱚᱱᱟ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱟᱫᱚ ᱛᱮᱦᱮᱧ ᱫᱚ ᱯᱩᱨᱟᱹ ᱚᱱᱟ ᱦᱟᱱᱟ ᱯᱷᱤᱞᱰ ᱠᱷᱚᱱ ᱡᱟᱦᱟᱸ ᱱᱟᱦᱟᱜ ᱞᱮ ᱠᱚᱨᱟᱣ ᱠᱮᱫ ᱫᱚ, ᱚᱸᱰᱮ ᱠᱷᱚᱱᱟᱜ ᱫᱚ ᱟᱹᱰᱤ ᱞᱚᱜᱚᱱ ᱞᱮ ᱩᱰᱩᱠ ᱟᱠᱟᱱᱟ, ᱦᱮᱸ ᱪᱮ? ᱦᱳᱭ, ᱟᱫᱚ ᱚᱸᱰᱮ ᱛᱟᱨᱟ ᱱᱚᱜᱼᱚᱭ ᱛᱟᱨᱟ ᱯᱷᱤᱞᱰ ᱫᱚ ᱱᱟᱦᱟᱜ ᱵᱚᱱ ᱥᱮᱴᱮᱨ ᱟᱠᱟᱱᱟ᱾ ᱴᱮᱱᱴ ᱠᱚ ᱱᱟᱦᱟᱜ ᱦᱚᱸ ᱟᱹᱣᱨᱤ ᱵᱮᱱᱟᱜᱼᱟ, ᱴᱮᱱᱴ ᱠᱚ ᱱᱟᱦᱟᱜ, ᱦᱮᱸ᱾ ᱟᱫᱚ ᱱᱚᱰᱮ ᱱᱟᱦᱟᱜ ᱫᱚ ᱵᱚᱞ ᱠᱷᱮᱞ ᱦᱩᱭᱩᱜᱼᱟ ᱱᱟᱦᱟᱜ᱾ ᱫᱮᱠᱷᱟᱣ ᱟᱯᱮᱭᱟᱹᱧ ᱱᱟᱦᱟᱜ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱛᱮ ᱨᱮ ᱯᱞᱮᱭᱟᱨ ᱠᱚᱠᱚ ᱦᱮᱡ ᱜᱚᱫᱚᱜ ᱠᱟᱱᱟ ᱯᱟᱞᱮ, ᱱᱩᱠᱩ ᱱᱟᱦᱟᱜ ᱡᱟᱹᱨᱥᱤ ᱠᱚᱠᱚ ᱛᱟᱥᱮᱭᱮᱫ ᱛᱟᱵᱚᱱᱟ ᱠᱚᱲᱟ ᱠᱚ᱾ ᱱᱩᱠᱩ ᱜᱮ ᱱᱟᱦᱟᱜ ᱠᱚ ᱠᱷᱮᱞᱟ ᱱᱟᱦᱟᱜ ᱯᱟᱞᱮ᱾ ᱦᱳᱭ᱾ ᱟᱫᱚ ᱛᱩᱯᱩᱱ ᱥᱮᱱ ᱪᱟᱞᱟᱣ ᱦᱩᱭᱩᱜ ᱠᱟᱱᱟ ᱱᱟᱦᱟᱜ᱾ ᱚᱠᱟᱨᱮ ᱧᱟᱢᱚᱜ ᱠᱟᱱᱟ, ᱦᱮᱸ ᱪᱮ? ᱱᱚᱛᱮ ᱵᱤᱡᱚᱭ ᱫᱟᱭ ᱢᱟᱲᱟᱝ ᱠᱟᱱ ᱛᱟᱵᱚ᱾ ᱱᱚᱣᱟ ᱫᱚ ᱪᱮᱫ ᱡᱟᱭᱜᱟ ᱱᱟᱦᱟᱜ? ᱠᱩᱢᱦᱤᱨ ᱯᱟᱲᱤ ᱵᱟ? ᱠᱩᱢᱦᱤᱨ ᱯᱟᱲᱤ ᱱᱟᱦᱟᱜ ᱞᱮ ᱥᱮᱴᱮᱨ ᱟᱠᱟᱱᱟ, ᱠᱩᱢᱦᱤᱨ ᱯᱟᱲᱤ᱾ ᱱᱚᱰᱮ ᱫᱚ ᱠᱩᱢᱦᱤᱨᱟᱜ ᱫᱟᱜ ᱢᱮᱱᱟᱜᱼᱟ, ᱛᱟᱭᱟᱱᱟᱜ ᱫᱟᱜ, ᱦᱮᱸ ᱪᱮ? ᱦᱳᱭ᱾ ᱯᱟᱭᱨᱟ ᱮᱱᱮᱡᱼᱟ ᱱᱤᱛᱚᱜ ᱫᱚ, ᱟᱨ ᱛᱟᱨᱯᱚᱨᱮ ᱱᱟᱦᱟᱜ ᱧᱤᱫᱟᱹ ᱫᱚ ᱱᱟᱦᱟᱜ ᱵᱚᱱ ᱠᱷᱮᱞᱳᱸᱰᱟ᱾ ᱡᱟᱛᱨᱟ᱾ ᱱᱚᱰᱮ ᱪᱮᱫ ᱵᱩᱦᱤ ᱱᱚᱰᱮ ᱫᱚ? ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ, ᱥᱚᱠᱛᱚ ᱵᱮᱥ ᱵᱷᱟᱹᱵᱤᱧ ᱢᱮ᱾ ᱛᱟᱵᱚᱱ ᱱᱚᱛᱮᱱᱟᱜ ᱫᱨᱤᱥᱥᱚ ᱠᱚ, ᱱᱚᱛᱮᱱᱟᱜ ᱥᱤᱱᱟᱨᱤ ᱠᱚ ᱟᱹᱰᱤ ᱞᱚᱵᱽ ᱜᱮ ᱧᱮᱞᱚᱜ ᱠᱟᱱᱟ ᱵᱷᱟᱹᱭ᱾ ᱞᱩᱢᱟᱹᱝ ᱪᱟᱥᱟ ᱥᱮ? ᱱᱚᱣᱟ ᱫᱟᱨᱮ ᱡᱟᱦᱟᱸ ᱴᱷᱩᱰᱜᱟᱹ ᱜᱮ ᱧᱮᱞᱚᱜ ᱠᱟᱱ ᱫᱚ, ᱱᱚᱣᱟ ᱠᱚᱫᱚ ᱞᱩᱢᱟᱹᱝ ᱠᱚ ᱪᱟᱥ ᱠᱚᱣᱟ, ᱞᱩᱢᱟᱹᱝ᱾ ᱱᱚᱛᱮ ᱧᱮᱞ ᱯᱮ, ᱯᱩᱨᱟᱹ ᱴᱷᱩᱰᱜᱟᱹ ᱫᱟᱨᱮ ᱢᱮᱱᱟᱜᱼᱟ ᱯᱩᱨᱟᱹ᱾ ᱠᱚᱥᱚᱨ ᱥᱮ ᱴᱮᱥᱚᱨ? ᱴᱚᱥᱚᱨ, ᱴᱚᱥᱚᱨ, ᱴᱚᱥᱚᱨ᱾ ᱟᱫᱚ ᱛᱟᱵᱚᱱ ᱫᱟᱜ ᱯᱟᱸᱡᱟ ᱯᱟᱸᱡᱟ ᱛᱮ ᱱᱚᱛᱮ ᱞᱤᱧ ᱦᱮᱡ ᱮᱱᱟ, ᱮᱠᱫᱚᱢ ᱯᱩᱨᱟᱹ ᱱᱚᱛᱮ ᱫᱚ ᱫᱟᱜ ᱠᱚᱫᱚ ᱠᱟᱹᱴᱤᱡ ᱢᱟᱦᱜᱟ ᱫᱷᱟᱨᱟ ᱜᱮᱭᱟ, ᱦᱮᱸ ᱪᱮ? ᱟᱫᱚ ᱦᱟᱱᱮ ᱦᱟᱱᱛᱮ ᱨᱮ ᱛᱤᱱᱟᱹᱜ ᱢᱟᱨᱟᱝ ᱪᱚ ᱯᱩᱠᱷᱨᱤ ᱢᱮᱱᱟᱜᱼᱟ, ᱚᱸᱰᱮ ᱫᱚ ᱱᱟᱦᱟᱜ ᱟᱭᱳ ᱦᱚᱲ ᱠᱚᱠᱚ ᱪᱟᱞᱟᱣᱮᱱᱟ᱾ ᱟᱫᱚ ᱟᱹᱞᱤᱧ ᱵᱟᱵᱟ ᱦᱚᱲ ᱫᱚ ᱱᱚᱛᱮ ᱨᱮ ᱵᱤᱡᱚᱭ ᱫᱟ ᱢᱮᱱᱟᱭᱟ, ᱚᱠᱟᱭᱮᱱ ᱪᱚᱭ᱾ ᱮᱱᱮ ᱱᱤᱛᱟᱨᱟᱱ ᱵᱤᱡᱚᱭ ᱫᱟ ᱵᱚᱦᱚᱜ ᱨᱮ ᱥᱤᱢᱯᱩᱭ ᱞᱟᱜᱟᱣ ᱠᱟᱜᱼᱟ᱾ ᱟᱫᱚ ᱱᱚᱜᱼᱚ ᱱᱚᱝᱠᱟ ᱱᱟᱦᱟᱜ ᱦᱚᱯᱚᱱ ᱦᱚᱯᱚᱱᱟᱜ ᱴᱩᱯᱞᱟᱹᱜ ᱫᱟᱜ ᱞᱤᱧ ᱧᱟᱢ ᱟᱠᱟᱫᱼᱟ, ᱦᱮᱸ ᱪᱮ᱾ ᱟᱫᱚ ᱧᱮᱞᱚᱜ ᱠᱟᱱᱟ ᱱᱟᱦᱟᱜ ᱚᱸᱡᱽᱨᱟ ᱜᱮ, ᱠᱤᱱᱛᱩ ᱥᱟᱵ ᱠᱟᱛᱮ ᱞᱤᱧ ᱧᱮᱞ ᱠᱮᱜᱼᱟ, ᱪᱚᱨᱚᱠ ᱜᱮᱭᱟ ᱧᱮᱞᱚᱜ ᱠᱟᱱᱟ, ᱦᱮᱸ ᱪᱮ᱾ ᱟᱫᱚ ᱱᱚᱰᱮ ᱜᱮ ᱱᱟᱦᱟᱜ ᱞᱤᱧ ᱰᱟᱹᱵᱽᱨᱟᱹᱜ ᱞᱟᱹᱜᱤᱫ ᱱᱟᱦᱟᱜ᱾ ᱟᱫᱚ ᱱᱟᱦᱟᱜ ᱢᱤᱫᱴᱟᱝ ᱡᱤᱱᱤᱥ ᱤᱧ ᱫᱮᱠᱷᱟᱣ ᱟᱯᱮ ᱞᱟᱹᱜᱤᱫ ᱱᱟᱦᱟᱜ᱾ ᱱᱚᱜᱼᱚᱭ ᱛᱟᱨᱟᱱ ᱫᱟᱨᱮ ᱯᱮ ᱧᱮᱧᱟᱢᱮᱫ ᱫᱚ ᱱᱟᱦᱟᱜ, ᱱᱚᱰᱮ ᱢᱤᱫᱴᱟᱝ ᱡᱤᱱᱤᱥᱤᱧ ᱫᱮᱠᱷᱟᱣ ᱟᱯᱮ ᱞᱟᱹᱜᱤᱫ ᱱᱟᱦᱟᱜ᱾ ᱪᱮᱫ ᱞᱮᱠᱟᱨᱤᱧ ᱫᱮᱠᱷᱟᱣ ᱟᱯᱮᱭᱟ? ᱱᱚᱰᱮᱱᱟᱜ ᱧᱮᱞ ᱛᱟᱵᱚᱱ ᱯᱮ, ᱱᱚᱜᱼᱚᱭ ᱛᱟᱨᱟᱱ ᱚᱱᱮ ᱠᱚ, ᱱᱚᱜᱼᱚᱭ ᱢᱤᱫᱴᱟᱝ ᱟᱨ ᱱᱚᱜᱼᱚᱭ ᱢᱤᱫᱴᱟᱝ᱾ ᱱᱚᱣᱟ ᱠᱚᱫᱚ ᱞᱩᱢᱟᱹᱝ ᱠᱟᱱᱟ, ᱦᱮᱸ ᱪᱮ? ᱞᱩᱢᱟᱹᱝ ᱠᱚ ᱪᱟᱥ ᱟᱠᱟᱫ ᱠᱚᱣᱟ ᱱᱚᱛᱮ ᱫᱚ᱾ ᱟᱨ ᱛᱚᱞ ᱟᱠᱟᱱᱟ ᱠᱚ ᱱᱟᱦᱟᱜ ᱚᱱᱮ ᱚᱱᱟ ᱠᱚᱨᱮ᱾ ᱦᱳᱭ ᱛᱟᱵᱚᱱ, ᱤᱱᱟᱹᱜᱤᱧ ᱫᱮᱠᱷᱟᱣ ᱟᱯᱮ ᱠᱟᱱᱟ᱾ ᱛᱟᱵᱚᱱ ᱚᱸᱰᱮ ᱛᱩᱯᱩ ᱯᱷᱟᱨᱪᱟ ᱵᱟᱲᱟ ᱠᱟᱛᱮ ᱦᱟᱸᱰᱮ ᱵᱚᱥ ᱥᱴᱮᱱᱰ ᱞᱤᱧ ᱪᱟᱞᱟᱣᱮᱱᱟ ᱟᱨ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱱᱟᱦᱟᱜ ᱱᱚᱛᱮ ᱫᱟᱬᱟᱱ ᱞᱤᱧ ᱦᱮᱡ ᱟᱠᱟᱱᱟ ᱟᱹᱛᱩ ᱥᱮᱱ, ᱦᱮᱸ ᱪᱮ᱾ ᱱᱚᱣᱟ ᱡᱟᱦᱮᱨ ᱜᱟᱲ ᱟᱹᱰᱤ ᱪᱮᱦᱨᱟ ᱧᱮᱞᱚᱜ ᱠᱟᱱᱟ, ᱫᱟᱨᱮ ᱠᱚ ᱛᱟᱵᱚᱱ, ᱫᱟᱨᱮ ᱠᱚ ᱟᱹᱰᱤ ᱪᱮᱦᱨᱟᱧ ᱧᱮᱞ ᱠᱮᱜᱼᱟ᱾ ᱱᱚᱣᱟ ᱠᱩᱢᱤᱨ ᱯᱟᱹᱱᱤ ᱡᱟᱦᱮᱨ ᱯᱤᱴᱷᱟᱹ, ᱠᱩᱢᱤᱨ ᱯᱟᱹᱱᱤ ᱡᱟᱦᱮᱨ ᱯᱤᱴᱷᱟᱹ ᱠᱚ ᱚᱞ ᱟᱠᱟᱫᱼᱟ, ᱟᱹᱰᱤ ᱪᱮᱦᱨᱟ᱾ ᱚᱸᱰᱮᱱᱟᱜ ᱯᱩᱨᱟᱹ ᱫᱚ ᱵᱟᱠᱚ ᱯᱩᱨᱟᱹᱣ ᱟᱠᱟᱫᱼᱟ ᱵᱟᱣᱩᱱᱰᱟᱨᱤ ᱫᱚ, ᱠᱤᱱᱛᱩ ᱟᱹᱰᱤ ᱪᱮᱦᱨᱟ ᱧᱮᱞᱚᱜ ᱠᱟᱱᱟ ᱡᱟᱦᱮᱨ ᱠᱚ᱾ ᱟᱪᱪᱷᱟ᱾ ᱛᱟᱵᱚᱱ ᱯᱩᱨᱟᱹ ᱵᱚᱞ ᱠᱷᱮᱞ ᱪᱟᱹᱞᱩ ᱟᱠᱟᱱᱟ᱾ ᱟᱫᱚ ᱤᱧ ᱢᱟ ᱱᱟᱦᱟᱜ ᱡᱟᱹᱥᱛᱤ ᱢᱟ ᱵᱟᱹᱧ ᱧᱮᱞ ᱜᱮᱭᱟ ᱵᱚᱞ ᱠᱷᱮᱞ ᱠᱚᱢᱟ, ᱟᱫᱚ ᱱᱤᱛᱚᱜ ᱫᱚ ᱠᱟᱹᱴᱤᱡ ᱡᱤᱨᱟᱹᱣ ᱧᱚᱜ ᱦᱩᱭᱩᱜᱼᱟ, ᱦᱮᱸ ᱪᱮ᱾ ᱟᱫᱚ ᱟᱯᱮ ᱦᱚᱸ ᱠᱟᱹᱴᱤᱡ ᱡᱤᱨᱟᱹᱣ ᱧᱚᱜᱚᱜ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱧ ᱢᱩᱪᱟᱹᱫᱟ᱾ ᱥᱟᱱᱟᱢ ᱠᱚᱜᱮ ᱡᱚᱦᱟᱨ᱾